ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ᱾ ᱟᱥᱟᱭᱮᱫᱟᱹᱧ ᱟᱯᱮ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ, ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱥᱚᱞᱮ ᱱᱚᱣᱟ ᱵᱷᱤᱰᱤᱭᱳ ᱫᱚ ᱦᱚᱞᱟᱧ ᱟᱯᱞᱳᱰ ᱠᱮᱭᱟ, ᱢᱟᱱᱮ 14 ᱛᱟᱹᱨᱤᱠᱷ ᱦᱤᱞᱳᱜ᱾ ᱟᱫᱚ 14 ᱛᱟᱹᱨᱤᱠᱷ ᱦᱤᱞᱳᱜ ᱱᱟᱥᱮ ᱵᱷᱤᱲᱤᱧ ᱛᱟᱦᱮᱱ ᱠᱷᱟᱹᱛᱤᱨ ᱵᱟᱹᱧ ᱟᱯᱞᱳᱰ ᱫᱟᱲᱮ ᱞᱟᱜᱼᱟ᱾ ᱛᱚ ᱚᱱᱟ ᱪᱤᱠᱟᱹ ᱛᱮᱦᱮᱧᱤᱧ ᱟᱯᱞᱳᱰᱮᱜᱼᱟ᱾ ᱟᱨ ᱱᱚᱛᱮ ᱥᱮᱛᱟᱜ ᱥᱮᱛᱟᱜ ᱠᱟᱠᱟ ᱮᱱᱛᱮ ᱩᱱᱤ ᱥᱤ ᱟᱭ, ᱢᱟᱱᱮ ᱟᱞᱮᱭᱟᱜ ᱵᱟᱲᱜᱮ ᱨᱮᱜᱮ᱾ ᱱᱚᱰᱮ ᱵᱟᱝ ᱥᱤ ᱦᱩᱭ ᱠᱟᱱᱟ ᱛᱤᱥ ᱦᱚᱸ, ᱮᱱᱠᱷᱟᱱ ᱪᱟᱥ ᱠᱚ ᱦᱩᱭᱩᱜᱼᱟ, ᱩᱛᱩ ᱟᱲᱟᱜ ᱠᱚ, ᱚᱱᱟ ᱵᱟᱠᱷᱨᱟ ᱥᱤ ᱟᱭ ᱱᱚᱰᱮ ᱠᱟᱠᱟ᱾ ᱟᱨ ᱱᱩᱠᱩ ᱰᱟᱹᱝᱨᱤ ᱠᱚ ᱚᱸᱰᱮ ᱢᱟᱱᱮ ᱥᱤ ᱵᱟᱠᱷᱨᱟ ᱟᱹᱰᱤ ᱜᱟᱱ ᱪᱮᱫ ᱠᱚᱪᱚᱝ ᱞᱟᱹᱭ ᱦᱩᱭᱩᱜ ᱜᱮᱭᱟ, ᱢᱟᱱᱮ ᱵᱟᱸᱰᱟ, ᱛᱚ ᱚᱱᱟ ᱤᱧ ᱵᱟᱹᱧ ᱵᱟᱲᱟᱭ ᱠᱟᱫᱟ, ᱛᱚ ᱵᱟᱲᱟᱭ ᱠᱤᱫᱟᱹᱧ, ᱛᱚ ᱦᱟᱯᱮᱱ ᱫᱤᱱᱤᱧ ᱞᱟᱹᱭ ᱟᱯᱮᱭᱟᱹᱧ, ᱠᱟᱠᱟ ᱴᱷᱮᱱ ᱠᱷᱚᱱ ᱵᱩᱡᱷᱟᱹᱣ ᱵᱩᱡᱷᱤ ᱠᱟᱛᱮᱧ ᱞᱟᱹᱭ ᱟᱯᱮᱭᱟᱹᱧ᱾ ᱟᱭᱳ ᱟᱨ ᱠᱟᱹᱠᱤᱢᱟ ᱛᱟᱹᱠᱤᱱ ᱚᱸᱰᱮ ᱨᱚᱠᱚᱡ ᱠᱤᱱ ᱥᱟᱞᱟᱭᱮᱫ ᱠᱚᱣᱟ᱾ ᱟᱨ ᱨᱚᱠᱚᱡ ᱟᱨ ᱜᱚᱝᱜᱷᱟ ᱨᱮ ᱠᱟᱹᱴᱤᱡ ᱯᱷᱚᱨᱚᱠ ᱫᱚ ᱧᱮᱞ ᱧᱟᱢᱚᱜ ᱜᱮᱭᱟ᱾ ᱮᱱᱠᱷᱟᱱ ᱱᱚᱰᱮ ᱠᱤᱱ ᱥᱟᱞᱟᱭᱮᱫ ᱠᱚᱣᱟ᱾ ᱟᱨ ᱱᱚᱛᱮ ᱨᱮ ᱨᱚᱠᱚᱡ ᱡᱤᱞ᱾ ᱱᱚᱰᱮ ᱤᱧ ᱠᱟᱹᱠᱤᱢᱟ ᱫᱮᱠᱷᱟᱣᱮᱫ ᱛᱟᱦᱮᱱᱟᱭ ᱡᱮ ᱱᱚᱝᱠᱟ ᱨᱚᱠᱚᱡ ᱠᱚ ᱧᱮᱞᱚᱜ ᱟᱠᱚ᱾ ᱟᱨ ᱱᱩᱠᱩ ᱠᱟᱴᱠᱚᱢ, ᱱᱩᱠᱩ ᱫᱚ ᱦᱩᱭᱩᱜ ᱠᱟᱱᱟ ᱠᱚ ᱡᱚᱛᱚ ᱫᱷᱤᱨᱤ ᱠᱟᱴᱠᱚᱢ᱾ ᱢᱤᱫᱴᱤᱡ ᱫᱚ ᱢᱮᱱᱟᱭᱟ ᱯᱟᱞᱮ ᱵᱟᱹᱞᱤ ᱠᱟᱴᱠᱚᱢ ᱢᱤᱫᱴᱮᱱ ᱢᱮᱱᱟᱭᱟ᱾ ᱟᱨ ᱱᱚᱰᱮ ᱤᱧ ᱢᱟ ᱟᱢᱵᱽᱲᱟᱭ ᱜᱮᱫᱮᱜᱼᱟᱭ᱾ ᱱᱩᱠᱩ ᱢᱟᱱᱮ ᱤᱭᱟᱹ ᱦᱩᱭᱩᱜᱼᱟ, ᱩᱛᱩ ᱦᱩᱭᱩᱜᱼᱟ᱾ ᱛᱚ ᱱᱚᱰᱮ ᱠᱟᱹᱠᱤᱢᱟ ᱫᱮᱠᱷᱟᱣᱤᱧ ᱠᱟᱱ ᱛᱟᱦᱮᱱᱟᱭ, ᱱᱩᱭ ᱫᱚ ᱫᱮᱥᱤ ᱠᱟᱴᱠᱚᱢ ᱠᱟᱱᱟᱭ, ᱢᱟᱱᱮ ᱵᱟᱹᱞᱤ ᱠᱟᱴᱠᱚᱢ ᱠᱟᱱᱟᱭ, ᱟᱨ ᱵᱟᱹᱠᱤ ᱠᱚᱫᱚ ᱠᱚ ᱫᱷᱤᱨᱤ ᱠᱟᱴᱠᱚᱢ ᱠᱟᱱᱟ ᱠᱚ᱾ ᱟᱨ ᱱᱚᱰᱮ ᱤᱧ ᱢᱟ ᱠᱚᱸᱦᱰᱟ ᱵᱟᱦᱟ ᱵᱟᱪᱷᱟᱣ ᱞᱟᱹᱭᱟᱹᱧ ᱠᱟᱱ ᱛᱟᱦᱮᱱᱟ, ᱪᱮᱫ ᱞᱮᱠᱟ ᱠᱚ ᱵᱟᱪᱷᱟᱣ ᱠᱚᱣᱟ ᱢᱮᱱᱛᱮ᱾ ᱢᱟᱱᱮ ᱚᱱᱟ ᱠᱚᱸᱦᱰᱟ ᱵᱟᱦᱟ ᱵᱷᱤᱛᱤᱨ ᱨᱮ ᱢᱤᱫᱴᱮᱱ ᱚᱱᱟ ᱵᱟᱦᱟ ᱢᱟᱱᱮ ᱤᱭᱟᱹ ᱞᱮᱠᱟ ᱛᱟᱦᱮᱸ ᱠᱚᱜ, ᱚᱱᱟ ᱫᱚᱠᱚ ᱚᱪᱚᱜ ᱤᱭᱟᱹᱭᱟᱠᱚ, ᱪᱮᱫᱟᱜ ᱥᱮ ᱚᱸᱰᱮ ᱛᱤᱡᱩ ᱦᱚᱸᱠᱚ ᱛᱟᱦᱮᱸ ᱫᱟᱲᱮᱭᱟᱠᱚᱣᱟ᱾ ᱚᱸᱰᱮ ᱛᱤᱡᱩ ᱦᱚᱸᱠᱚ ᱛᱟᱦᱮᱸ ᱫᱟᱲᱮᱭᱟᱠᱚᱣᱟ, ᱛᱚ ᱚᱱᱟ ᱪᱤᱠᱟᱹᱛᱮ᱾ ᱟᱨ ᱱᱚᱰᱮ ᱚᱱᱟ ᱠᱚᱸᱦᱰᱟ ᱵᱟᱦᱟ ᱠᱟᱹᱴᱤᱡ ᱵᱮᱥᱚᱱ ᱥᱟᱞᱟᱜ ᱤᱧ ᱪᱷᱟᱲᱟᱣᱮᱫᱼᱟ᱾ ᱟᱨ ᱱᱚᱰᱮ ᱤᱧ ᱠᱟᱹᱠᱤᱢᱟ ᱩᱱᱠᱩ ᱠᱟᱴᱠᱚᱢ ᱠᱚᱭ ᱨᱟᱯᱟᱜᱮᱫ ᱠᱚᱣᱟᱭ ᱟᱝᱜᱽᱨᱟ ᱨᱮ᱾ ᱟᱫᱚ ᱛᱮᱦᱮᱧ ᱫᱚ ᱠᱟᱹᱴᱤᱡ ᱥᱯᱮᱥᱟᱞ ᱰᱤᱥ ᱵᱮᱱᱟᱣ ᱦᱩᱭᱩᱜ ᱠᱟᱱᱟ, ᱥᱯᱮᱥᱟᱞ ᱞᱟᱧᱪ ᱡᱟᱦᱟᱸ ᱫᱚ, ᱦᱮᱸ᱾ ᱛᱚ ᱚᱱᱟᱜᱮ ᱱᱩᱠᱩ ᱨᱟᱯᱟᱜ ᱦᱩᱭ ᱠᱮᱫ ᱠᱚᱣᱟᱞᱮ, ᱱᱩᱠᱩ ᱠᱟᱴᱠᱚᱢ ᱠᱚ᱾ ᱱᱚᱣᱟ ᱫᱚ ᱯᱩᱨᱟᱹ ᱴᱨᱮᱰᱤᱥᱚᱱᱟᱞ ᱯᱷᱩᱰ ᱠᱟᱱᱟ, ᱯᱩᱨᱟᱹ ᱫᱮᱥᱤ ᱯᱷᱩᱰ ᱠᱟᱱᱟ᱾ ᱟᱨ ᱱᱚᱰᱮ ᱠᱟᱴᱠᱚᱢ ᱨᱤᱫ ᱦᱩᱭᱩᱜᱼᱟ, ᱛᱚ ᱚᱱᱟ ᱪᱤᱠᱟ ᱟᱢᱵᱽᱲᱟ ᱟᱨ ᱨᱟᱹᱥᱩᱱ, ᱱᱚᱣᱟ ᱢᱟᱹᱨᱤᱪ, ᱱᱚᱣᱟ ᱠᱟᱴᱠᱚᱢ ᱟᱨ ᱱᱚᱣᱟ ᱡᱤᱨᱟᱹ ᱟᱨ ᱱᱚᱣᱟ ᱥᱩᱱᱩᱢ᱾ ᱛᱚ ᱱᱚᱰᱮ ᱠᱟᱹᱠᱤ ᱢᱟ ᱚᱱᱟ ᱫᱷᱤᱨᱤ ᱥᱟᱯᱷᱟᱭᱮᱫᱼᱟᱭ, ᱜᱩᱲᱜᱩ ᱫᱷᱤᱨᱤ᱾ ᱟᱨ ᱱᱚᱰᱮ ᱱᱤᱛᱚᱜ ᱟᱢᱵᱽᱲᱟ ᱟᱨ ᱨᱟᱹᱥᱩᱱᱮ ᱨᱤᱫᱟᱭ ᱟᱨ ᱡᱤᱨᱟᱹ ᱦᱚᱸᱭ ᱢᱮᱥᱟᱣᱟᱜᱼᱟᱭ᱾ इसी तरह करके आंवड़ा और लहसुन को और गोटा जीरा को मिक्स करके, मिला करके उसको पेस्ट बनाना है। फिर उसके बाद ᱠᱨᱟᱯ को मिलाना है। ᱛᱚ ᱚᱱᱟ ᱟᱢᱵᱽᱲᱟ ᱟᱨ ᱨᱟᱹᱥᱩᱱ ᱨᱤᱫ ᱨᱮ ᱱᱤᱛᱚᱜ ᱦᱩᱲᱩ ᱢᱟᱹᱨᱤᱪ ᱮᱢ ᱦᱩᱭᱩᱜ ᱠᱟᱱᱟ᱾ ᱚᱱᱟ ᱦᱩᱲᱩ ᱢᱟᱹᱨᱤᱪ ᱮᱢ ᱦᱩᱭ ᱠᱟᱛᱮ ᱟᱫᱚ ᱚᱱᱟ ᱫᱚ ᱨᱤᱫ ᱦᱩᱭᱩᱜᱼᱟ, ᱚᱱᱟ ᱠᱚ ᱡᱚᱛᱚ ᱨᱤᱫ ᱢᱮᱥᱟ ᱦᱩᱭᱩᱜᱼᱟ᱾ ᱤᱱᱟᱹ ᱯᱚᱨᱮ ᱱᱩᱠᱩ ᱠᱟᱴᱠᱚᱢ ᱠᱚ ᱵᱟᱪᱷᱟᱣ ᱠᱟᱛᱮ ᱩᱱᱠᱩ ᱦᱚᱸ ᱨᱤᱫ ᱢᱮᱥᱟ ᱦᱩᱭᱩᱜᱼᱟ᱾ ᱛᱚ ᱱᱤᱛᱚᱜ ᱱᱚᱰᱮ ᱤᱧ ᱠᱟᱹᱠᱤ ᱢᱟ ᱠᱟᱴᱠᱚᱢ ᱠᱚᱭ ᱵᱟᱪᱷᱟᱣ ᱤᱭᱟᱹᱮᱫ ᱠᱚᱣᱟᱭ ᱟᱨ ᱱᱤᱛᱚᱜ ᱡᱚᱛᱚ ᱩᱱᱠᱩ ᱟᱢᱵᱽᱲᱟ ᱨᱮᱱᱟᱜ ᱨᱤᱫ ᱡᱟᱦᱟᱸ ᱜᱩᱸᱰᱟᱹ ᱟᱠᱟᱱᱟ, ᱚᱱᱟ ᱠᱚ ᱥᱟᱞᱟᱜ ᱩᱱᱠᱩ ᱠᱟᱴᱠᱚᱢ ᱠᱚ ᱢᱮᱥᱟᱭᱮᱫ ᱠᱚᱣᱟᱭ᱾ ᱟᱨ ᱱᱤᱛᱚᱜ ᱨᱤᱫ ᱦᱩᱭ ᱟᱠᱟᱱᱟ᱾ ᱟᱨ ᱱᱤᱛᱚᱜ ᱵᱩᱞᱩᱝ ᱮᱢ ᱦᱩᱭᱩᱜᱼᱟ᱾ ᱵᱩᱞᱩᱝ ᱵᱟᱝᱠᱷᱟᱱ ᱢᱟ ᱥᱤᱵᱤᱞ ᱢᱟ ᱵᱟᱝ ᱵᱩᱡᱷᱟᱹᱜᱼᱟ ᱥᱮ, ᱮᱱᱠᱷᱟᱱ ᱵᱩᱞᱩᱝ ᱮᱢ ᱦᱩᱭᱩᱜᱼᱟ᱾ ᱛᱚ ᱵᱩᱞᱩᱝ ᱮᱢ ᱯᱚᱨᱮ ᱵᱷᱟᱹᱜᱤ ᱴᱷᱤᱠ ᱢᱮᱥᱟ ᱜᱷᱟᱱᱴᱟ ᱦᱩᱭᱩᱜᱼᱟ᱾ ᱛᱚ ᱢᱮᱥᱟ ᱠᱟᱛᱮ ᱱᱤᱛᱚᱜ ᱱᱟᱥᱮᱱᱟᱜ ᱥᱩᱱᱩᱢ ᱮᱢ ᱦᱩᱭᱩᱜᱼᱟ᱾ ᱟᱨ ᱱᱚᱜᱼᱚᱭ ᱛᱚ ᱨᱮᱰᱤᱭᱮᱱᱟ ᱠᱟᱴᱠᱚᱢ ᱟᱢᱵᱽᱲᱟ ᱪᱟᱴᱱᱤ᱾ तो ये रेडी हो गया ᱠᱨᱟᱯ ᱪᱟᱴᱱᱤ᱾ ᱟᱨ ᱱᱤᱛᱚᱜ ᱩᱱᱠᱩ ᱨᱚᱠᱚᱡ ᱠᱚ ᱩᱛᱩ ᱵᱟᱠᱷᱨᱟ ᱨᱟᱹᱥᱩᱱ ᱟᱨ ᱟᱫᱟ ᱟᱨ ᱡᱤᱨᱟᱹ ᱠᱚ ᱢᱮᱥᱟ ᱠᱟᱛᱮ ᱨᱤᱫ ᱦᱩᱭᱩᱜᱼᱟ᱾ ᱛᱚ ᱱᱤᱛᱚᱜ ᱱᱚᱣᱟ ᱨᱤᱫ ᱦᱩᱭ ᱠᱟᱱᱟ᱾ ᱱᱤᱛᱚᱜ ᱫᱚ ᱛᱩᱲᱤ ᱨᱤᱫ ᱦᱩᱭᱩᱜᱼᱟ᱾ ᱱᱮᱛᱟᱨᱟᱜ ᱞᱮᱠᱟ ᱜᱮ, ᱱᱮᱛᱟᱨᱟᱜ ᱞᱮᱠᱟ ᱜᱮ᱾ ᱜᱚᱝᱜᱷᱟ ᱠᱚ ᱡᱟᱦᱟᱸ ᱞᱮᱠᱟ ᱠᱚ ᱩᱛᱩ ᱠᱚᱣᱟ, ᱚᱱᱠᱟ ᱜᱮ ᱨᱚᱠᱚᱡ ᱩᱛᱩ ᱦᱚᱸ ᱚᱱᱠᱟ ᱜᱮ ᱦᱩᱭᱩᱜᱼᱟ᱾ ᱛᱚ ᱟᱭ ᱵᱟᱴᱚᱱ ᱨᱮ ᱱᱟᱦᱟᱜ ᱤᱧ ᱮᱢ ᱠᱟᱜᱼᱟ ᱪᱮᱫ ᱞᱮᱠᱟ ᱜᱚᱝᱜᱷᱟ ᱩᱛᱩ ᱦᱩᱭᱩᱜᱼᱟ, ᱚᱱᱟ ᱨᱮᱱᱟᱜ ᱨᱮᱥᱤᱯᱤ ᱠᱚ᱾ ᱮᱱᱠᱷᱟᱱ ᱥᱮᱢ ᱚᱱᱠᱟ ᱜᱮ ᱱᱤᱛᱚᱜ ᱩᱛᱩ ᱦᱩᱭᱩᱜ ᱠᱟᱱᱟ᱾ ᱛᱚ ᱟᱢᱲᱟ ᱠᱚ ᱢᱮᱥᱟ ᱠᱟᱛᱮ ᱜᱮ ᱨᱚᱠᱚᱡ ᱩᱛᱩ ᱦᱩᱭᱩᱜ ᱠᱟᱱᱟ, ᱡᱟᱦᱟᱸ ᱞᱮᱠᱟ ᱜᱚᱝᱜᱷᱟ ᱩᱛᱩ ᱦᱩᱭ ᱞᱮᱱ ᱛᱟᱦᱮᱱᱟ᱾ ᱟᱨ ᱱᱤᱛᱚᱜ ᱫᱚ ᱵᱩᱥᱩᱵ ᱩᱫ ᱞᱮ ᱞᱟᱫᱮᱜᱼᱟ ᱞᱮ᱾ ᱵᱩᱥᱩᱵ ᱩᱫ ᱨᱮ ᱱᱟᱥᱮᱱᱟᱜ ᱚᱱᱟ ᱡᱟᱦᱟᱸ ᱨᱤᱫ ᱞᱟᱫ ᱛᱟᱦᱮᱱᱟᱞᱮ, ᱚᱱᱟ ᱟᱫᱟ ᱨᱟᱹᱥᱩᱱ ᱠᱚ, ᱚᱱᱟ ᱠᱚᱞᱮ ᱮᱢ ᱟᱠᱟᱫᱼᱟ, ᱟᱨ ᱡᱟᱥᱴ ᱵᱩᱞᱩᱝ ᱟᱨ ᱥᱩᱱᱩᱢ, ᱤᱱᱟᱹ ᱮᱢ ᱠᱟᱛᱮ ᱞᱮ ᱞᱟᱫᱮᱜᱼᱟ ᱞᱮ ᱵᱩᱥᱩᱵ ᱩᱫ ᱮᱱᱛᱷᱮᱱ᱾ ᱟᱨ ᱱᱚᱣᱟ ᱥᱟᱨᱡᱚᱢ ᱥᱟᱠᱟᱢ ᱛᱮ ᱤᱭᱟᱹ ᱦᱩᱭᱩᱜ ᱠᱟᱱᱟ, ᱯᱚᱴᱚᱢ ᱦᱩᱭᱩᱜ ᱠᱟᱱᱟ᱾ ᱟᱨ ᱱᱚᱣᱟ ᱱᱤᱛᱚᱜ ᱟᱸᱜᱽᱨᱟ ᱨᱮᱞᱮ ᱮᱢᱟᱜᱼᱟ᱾ ᱟᱨ ᱱᱚᱰᱮ ᱢᱤᱫᱴᱮᱱ ᱦᱟᱹᱠᱩ ᱞᱮ ᱨᱟᱯᱟᱜ ᱞᱮᱫᱮ ᱛᱟᱦᱮᱱᱟᱞᱮ, ᱜᱚᱴᱟ ᱛᱮᱜᱮᱞᱮ ᱨᱟᱯᱟᱜ ᱟᱠᱟᱫ ᱛᱟᱦᱮᱱᱟᱞᱮ᱾ ᱡᱤᱣᱤᱫ ᱜᱮ ᱛᱟᱦᱮᱱᱟ, ᱮᱱᱠᱷᱟᱱ ᱱᱟᱥᱮᱱᱟᱜ ᱠᱚ ᱜᱚᱡ ᱧᱚᱜ ᱠᱟᱛᱮ ᱟᱫᱚᱞᱮ ᱨᱟᱯᱟᱜ ᱠᱮᱫᱮᱭᱟᱞᱮ᱾ ᱟᱨ ᱱᱚᱰᱮ ᱩᱱᱤ ᱨᱟᱯᱟᱜ ᱦᱩᱭ ᱯᱚᱨᱮ ᱱᱤᱛᱚᱜ ᱚᱱᱟ ᱡᱟᱦᱟᱸ ᱩᱫ ᱯᱚᱴᱚᱢ ᱮᱱᱛᱮᱫ, ᱩᱫ ᱞᱟᱫ ᱯᱚᱴᱚᱢ, ᱚᱱᱟ ᱱᱤᱛᱚᱜ ᱞᱮ ᱟᱸᱜᱽᱨᱟ ᱞᱮ ᱮᱢ ᱟᱠᱟᱫ ᱞᱮ, ᱚᱱᱟ ᱱᱤᱛᱚᱜ ᱨᱟᱯᱟᱜ ᱦᱚᱪᱚᱣᱟᱜ ᱞᱮ᱾ ᱛᱚ ᱱᱤᱛᱚᱜ ᱡᱚᱛᱚ ᱠᱤᱪᱷᱩ ᱦᱩᱭ ᱠᱟᱱᱟ, ᱫᱟᱜ ᱢᱟᱹᱰᱤ ᱟᱨ ᱚᱱᱟ ᱥᱟᱶᱛᱮ ᱨᱚᱠᱚᱡ ᱟᱢᱲᱟ ᱩᱛᱩ ᱟᱨ ᱢᱤᱠᱥ ᱵᱷᱮᱡᱽ ᱟᱨ ᱱᱚᱣᱟ ᱠᱚᱸᱦᱰᱟ ᱵᱟᱦᱟ ᱪᱷᱟᱠᱟᱣ ᱟᱨ ᱱᱚᱣᱟ ᱫᱚ ᱦᱩᱭᱩᱜ ᱠᱟᱱᱟ ᱦᱟᱹᱠᱩ ᱨᱟᱯᱟᱜ, ᱠᱟᱴᱠᱚᱢ ᱨᱤᱫ ᱟᱨ ᱱᱚᱣᱟ ᱫᱚ ᱵᱩᱥᱩᱵ ᱩᱫ ᱞᱟᱫ᱾ ᱚᱱᱟ ᱱᱤᱛᱚᱜ ᱞᱮ ᱡᱚᱢᱮᱜᱼᱟ ᱞᱮ᱾ ᱛᱚ ᱤᱧ ᱫᱚ ᱫᱟᱠᱟ ᱡᱚᱢ ᱢᱟᱲᱟᱝ ᱱᱟᱥᱮᱱᱟᱜ ᱫᱚᱧ ᱵᱚᱸᱜᱟ ᱧᱚᱜ ᱜᱮᱭᱟ᱾ ᱛᱚ ᱵᱟᱡᱟᱣ ᱠᱟᱱᱟ ᱤᱱᱟᱹ 4:30᱾ ᱛᱚ ᱱᱤᱛᱚᱜ ᱟᱞᱮ ᱦᱟᱴ ᱞᱮ ᱪᱟᱞᱟᱜ ᱠᱟᱱᱟ᱾ ᱟᱞᱮ ᱱᱚᱰᱮᱱᱟᱜ ᱪᱮᱫ ᱞᱮᱠᱟ ᱦᱟᱴ ᱦᱩᱭᱩᱜᱼᱟ ᱚᱱᱟᱧ ᱫᱮᱠᱷᱟᱣ ᱟᱯᱮ ᱠᱟᱱᱟ᱾ ᱱᱚᱜᱼᱚ ᱱᱚᱝᱠᱟ ᱩᱛᱩ ᱟᱲᱟᱜ ᱠᱚ ᱱᱚᱜᱼᱚ ᱱᱚᱝᱠᱟ ᱦᱟᱴ ᱦᱩᱭᱩᱜᱼᱟ᱾ ᱟᱨ ᱛᱚ ᱦᱟᱴ ᱨᱮ ᱟᱹᱰᱤ ᱵᱷᱤᱲ ᱦᱚᱸ ᱛᱟᱦᱮᱸ ᱠᱟᱱ ᱜᱮᱭᱟ, ᱪᱮᱫᱟᱜ ᱥᱮ ᱯᱩᱡᱟᱹ ᱪᱷᱩᱴᱤ ᱦᱚᱸ ᱛᱟᱦᱮᱸ ᱠᱟᱱ ᱜᱮᱭᱟ, ᱚᱱᱟ ᱪᱮᱠᱟ᱾ ᱛᱚ ᱧᱮᱞ ᱛᱟᱵᱚᱱ ᱯᱮ ᱟᱞᱮᱭᱟᱜ ᱦᱟᱴ, ᱟᱞᱮ ᱪᱟᱸᱫᱣᱟ ᱦᱟᱴ, ᱟᱞᱮ ᱟᱹᱛᱩ ᱨᱮᱱᱟᱜ ᱦᱟᱴ᱾ ᱛᱚ ᱤᱧ ᱡᱷᱤ ᱛᱟᱠᱚ ᱦᱚᱸᱠᱚ ᱯᱮᱲᱟ ᱟᱠᱟᱫ ᱞᱮᱭᱟ ᱠᱚ, ᱛᱚ ᱚᱱᱟ ᱵᱟᱠᱷᱨᱟ ᱠᱟᱹᱴᱤᱡ ᱞᱚᱜᱚᱱ ᱞᱚᱜᱚᱱ ᱠᱤᱨᱤᱧ ᱵᱟᱲᱟ ᱠᱟᱛᱮ ᱜᱮᱞᱮ ᱨᱩᱣᱟᱹᱲ ᱮᱱᱟᱞᱮ᱾ 1 hour later. ᱱᱤᱛᱚᱜ ᱫᱚ ᱟᱞᱮ ᱤᱧ ᱡᱷᱤ ᱛᱟᱠᱚ ᱚᱲᱟᱜ ᱞᱮ ᱦᱮᱡ ᱟᱠᱟᱱᱟ, ᱯᱮᱲᱟ ᱦᱤᱨᱤ ᱞᱮᱠᱟ᱾ ᱟᱫᱚ ᱱᱤᱛᱚᱜ ᱚᱸᱰᱮ ᱩᱛᱩ ᱪᱚᱸᱫᱟ ᱦᱩᱭᱩᱜ ᱞᱟᱹᱜᱤᱫ, ᱛᱚ ᱚᱱᱟ ᱪᱮᱠᱟ ᱱᱚᱰᱮ ᱯᱤᱯᱟᱹ ᱡᱚᱛᱚ ᱦᱩᱭ ᱟᱠᱟᱱᱟ᱾ ᱟᱨ ᱢᱟᱱᱮ ᱱᱚᱰᱮ ᱞᱟᱭᱤᱴ ᱫᱚ ᱢᱮᱱᱟᱜ ᱟᱠᱟᱫ ᱜᱮᱭᱟ, ᱟᱫᱚ ᱱᱚᱰᱮ ᱵᱟᱝ ᱯᱟᱲᱟᱜ ᱠᱟᱱ ᱠᱷᱟᱹᱛᱤᱨ ᱟᱨ ᱢᱤᱫᱴᱟᱝ ᱯᱷᱳᱱ ᱛᱮ ᱤᱧᱟᱹᱜ ᱞᱟᱭᱤᱴ ᱤᱧ ᱫᱮᱠᱷᱟᱣᱮᱫᱼᱟ᱾ ᱛᱚ ᱪᱚᱞᱚ, ᱞᱟᱹᱰᱩ᱾ ᱛᱚ ᱪᱚᱞᱚ, ᱩᱛᱩ ᱵᱚᱱ ᱵᱮᱱᱟᱣ ᱞᱮᱜᱮ, ᱵᱮᱥᱤ ᱵᱟᱵᱚᱱ ᱫᱮᱨᱤᱭᱟ᱾ ᱟᱨ ᱱᱤᱛᱚᱜ ᱫᱚ ᱡᱤᱞ ᱠᱷᱟᱸᱡᱚ ᱦᱩᱭᱱᱟ᱾ ᱟᱨ ᱚᱱᱮ ᱯᱮ ᱧᱮᱞ ᱫᱟᱲᱮᱭᱟᱜ ᱠᱟᱱᱟ, ᱡᱤᱞ ᱠᱚ ᱟᱹᱞᱩ ᱠᱚᱧ ᱠᱷᱟᱸᱡᱚ ᱠᱮᱫᱟ, ᱪᱮᱫᱟᱜ ᱥᱮ ᱟᱹᱞᱩ ᱫᱚ ᱢᱟᱱᱮ ᱵᱟᱞᱮ ᱵᱷᱟᱡᱟ ᱟᱠᱟᱫ ᱛᱟᱦᱮᱱᱟ, ᱚᱱᱟᱛᱮ ᱢᱤᱫ ᱥᱟᱶᱛᱮ ᱵᱷᱟᱡᱟ ᱛᱚᱨᱟᱜᱼᱟ, ᱤᱥᱤᱱᱚᱜᱼᱟ ᱡᱚᱛᱚ ᱟᱨ ᱠᱤᱪᱷᱩ᱾ ᱟᱞᱮ ᱦᱚᱸ ᱤᱱᱟᱹ ᱢᱟᱲᱟᱝ ᱡᱷᱤ ᱛᱟᱠᱚ ᱦᱚᱸᱞᱮ ᱢᱟᱱᱮ ᱱᱮᱰᱟ ᱞᱮᱫ ᱠᱚ ᱛᱟᱦᱮᱱᱟ ᱡᱮ ᱵᱟᱝᱟ ᱟᱞᱮ ᱚᱲᱟᱜ ᱨᱮ ᱫᱟᱠᱟ ᱡᱚᱢ, ᱚᱱᱮ ᱯᱮ ᱧᱮᱞ ᱟᱠᱟᱫ ᱞᱮᱠᱟ ᱱᱤᱭᱟᱹ ᱢᱟᱲᱟᱝ ᱵᱷᱤᱰᱤᱭᱳ ᱨᱮ᱾ ᱛᱚ ᱟᱫᱚ ᱠᱚ ᱡᱷᱤ ᱛᱟᱠᱚ ᱠᱚ ᱞᱟᱹᱭ ᱠᱮᱫᱼᱟ ᱡᱮ ᱵᱟᱝᱟ ᱟᱢ ᱜᱮ ᱩᱛᱩᱭ ᱛᱟᱵᱚᱱ ᱜᱮ, ᱟᱢ ᱜᱮ ᱩᱛᱩᱭ ᱛᱟᱵᱚᱱ ᱢᱮ, ᱪᱮᱫᱟᱜ ᱥᱮ ᱥᱤᱵᱤᱞᱮᱢ ᱩᱛᱩ ᱫᱟᱲᱮᱭᱟᱜᱼᱟ, ᱚᱱᱟ ᱪᱤᱠᱟᱹ ᱤᱧ ᱜᱤᱧ ᱩᱛᱩᱭᱮᱫᱼᱟ᱾ ᱟᱠᱚ ᱚᱲᱟᱜ ᱨᱮᱦᱚᱸ ᱤᱧ ᱟᱨ ᱤᱧ ᱢᱟᱱᱮ ᱩᱱᱤ ᱵᱚᱭᱦᱟ ᱢᱮᱥᱟ ᱠᱟᱛᱮ ᱜᱮᱞᱤᱧ ᱩᱛᱩᱭᱮᱫᱼᱟ ᱞᱤᱧ, ᱩᱱᱤ ᱢᱤᱫᱴᱮᱱ ᱵᱷᱚᱬᱤ ᱛᱮᱞᱤᱧ᱾ ᱛᱚ ᱟᱨ ᱪᱩᱞᱦᱟᱹ ᱨᱮ ᱪᱚᱸᱫᱟ ᱡᱟᱦᱟᱱ ᱩᱛᱩ ᱦᱚᱸ ᱚᱱᱟ ᱫᱚ ᱥᱤᱵᱤᱞ ᱜᱮ ᱵᱩᱡᱷᱟᱹᱜᱼᱟ, ᱡᱤᱞ ᱩᱛᱩ ᱢᱟ ᱚᱵᱷᱤᱭᱟᱥᱞᱤ ᱜᱮ ᱥᱤᱵᱤᱞ ᱜᱮ ᱵᱩᱡᱷᱟᱹᱜᱼᱟ᱾ ᱛᱚ ᱚᱱᱠᱟ ᱜᱮ ᱛᱚ ᱱᱤᱛᱚᱜ ᱩᱛᱩᱭᱮᱫ ᱟᱹᱧ ᱦᱟᱸᱜ, ᱟᱹᱣᱨᱤ ᱤᱥᱤᱱᱚᱜᱼᱟ᱾ ᱛᱚ ᱩᱛᱩ ᱠᱚ ᱤᱥᱤᱱ ᱦᱩᱭ ᱯᱚᱨᱮ ᱫᱟᱠᱟ ᱠᱚ ᱩᱛᱩ ᱠᱚᱞᱮ ᱡᱚᱢ ᱠᱮᱜᱼᱟ ᱞᱮ᱾ ᱟᱨ ᱚᱱᱟ ᱥᱟᱶᱛᱮ ᱯᱩᱱᱴᱤ ᱡᱤᱞ ᱦᱚᱸᱞᱮ ᱡᱚᱢ ᱠᱮᱜᱼᱟ ᱞᱮ, ᱡᱟᱦᱟᱸ ᱫᱚ ᱞᱟᱡ ᱠᱟᱴᱟ ᱡᱤᱞ᱾ ᱛᱚ ᱴᱷᱤᱠ ᱜᱮᱭᱟ, ᱛᱚᱵᱮ ᱵᱷᱤᱰᱤᱭᱳ ᱫᱚ ᱱᱤᱱᱟᱹᱜ ᱜᱮ ᱛᱟᱦᱮᱸ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ ᱛᱚ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾